ᱜᱟᱛᱮ ᱠᱚ, ᱤᱧ ᱥᱮ ᱛᱮᱦᱮᱧ ᱟᱹᱰᱤ ᱫᱩᱠ ᱨᱮ ᱢᱤᱱᱟᱹᱧᱟ, ᱪᱤᱱᱛᱟᱹ ᱫᱷᱟᱨᱟ ᱨᱮ ᱢᱤᱱᱟᱹᱧᱟ᱾ ᱚᱵᱚᱥᱥᱚ ᱫᱩᱠ ᱤᱧ ᱢᱮᱱᱮᱫᱼᱟ, ᱠᱤᱱᱛᱩ ᱫᱩᱠ ᱞᱮᱠᱟ ᱫᱚ ᱯᱟᱞᱮᱱ ᱤᱧᱟᱹᱜ ᱢᱮᱫᱦᱟ ᱫᱚ ᱵᱟᱭ ᱧᱮᱞᱚᱜ ᱠᱟᱱᱟ, ᱪᱮᱫᱟᱜ ᱥᱮ ᱠᱟᱹᱴᱤᱡ ᱞᱟᱸᱫᱟ ᱞᱟᱸᱫᱟ ᱫᱷᱟᱨᱟ ᱛᱤᱧ ᱢᱮᱱᱮᱫᱼᱟ, ᱵᱩᱡᱷᱟᱹᱣ ᱪᱮ᱾ ᱟᱫᱚ ᱤᱧᱟᱹᱜ ᱫᱩᱠ ᱨᱮᱱᱟᱜ ᱠᱟᱨᱚᱱ ᱫᱚ ᱦᱩᱭᱩᱜ ᱠᱟᱱᱟ, ᱤᱧᱟᱹᱜ ᱯᱩᱭᱥᱟᱹ ᱡᱟᱦᱟᱸ ᱡᱮᱛᱠᱤᱧ ᱫᱚᱦᱚ ᱞᱟᱜ ᱛᱟᱦᱮᱸᱫ ᱥᱮ, ᱚᱱᱟ ᱢᱟ ᱡᱮᱛᱮ ᱢᱳᱵᱟᱭᱤᱞ ᱨᱤᱪᱟᱨᱡᱽ ᱨᱤᱪᱟᱨᱡᱽ ᱛᱮᱜᱮᱧ ᱪᱟᱵᱟ ᱠᱮᱜᱼᱟ᱾ ᱟᱫᱚ ᱮᱱᱠᱷᱟᱱ ᱫᱚ ᱟᱨᱦᱚᱸ ᱟᱥᱚᱱᱛᱟ ᱢᱟᱥᱚ, ᱤᱱᱟᱹ ᱱᱮᱠᱥᱴ ᱢᱟᱥᱚ ᱪᱮᱫ ᱯᱩᱭᱥᱟᱹ ᱛᱤᱧ ᱨᱤᱪᱟᱨᱡᱟ ᱢᱳᱵᱟᱭᱤᱞ? ᱟᱨ ᱢᱳᱵᱟᱭᱤᱞ ᱵᱟᱹᱧ ᱨᱤᱪᱟᱨᱡᱽ ᱞᱮᱠᱷᱟᱱ ᱫᱚ ᱟᱵᱚ ᱵᱷᱤᱰᱤᱭᱳ ᱨᱮ ᱪᱮᱫ ᱞᱮᱠᱟ ᱛᱮᱵᱚᱱ ᱧᱮᱯᱮᱞ ᱧᱟᱯᱟᱢᱟ ᱢᱟᱥᱮ? ᱵᱷᱤᱰᱤᱭᱳ ᱵᱟᱹᱧ ᱟᱹᱜᱩ ᱫᱟᱲᱮᱭᱟᱜᱼᱟ ᱟᱯᱮ ᱠᱚ ᱥᱟᱢᱟᱝ ᱛᱮ᱾ ᱟᱫᱚ ᱟᱹᱰᱤ ᱪᱤᱱᱛᱟᱹᱧ ᱵᱩᱡᱷᱟᱹᱣᱮᱫᱼᱟ᱾ ᱳ, ᱢᱤᱫᱴᱟᱝ ᱠᱟᱛᱷᱟ, ᱟᱯᱮ ᱴᱷᱮᱱ ᱡᱩᱫᱤ ᱢᱮᱱᱟᱜᱼᱟ ᱢᱮᱱᱠᱷᱟᱱ ᱫᱚ ᱯᱳᱥᱴ ᱵᱷᱮᱠᱮᱱᱴᱥ, ᱵᱩᱡᱷᱟᱹᱣ ᱥᱮ, ᱞᱟᱹᱭᱟᱹᱧ ᱯᱮ ᱯᱞᱤᱡᱽ, ᱥᱮᱱᱚᱜ ᱟᱹᱧ ᱟᱯᱮᱭᱟᱜ ᱠᱳᱢᱯᱟᱱᱤ ᱨᱤᱧ ᱠᱟᱹᱢᱤᱭᱟ᱾ ᱚᱠᱚᱭ ᱵᱚᱭᱦᱟ ᱠᱚ ᱡᱩᱫᱤ ᱚᱱᱠᱟ ᱠᱟᱹᱢᱤ ᱠᱚᱯᱮ ᱫᱚᱨᱠᱟᱨᱚᱜ ᱠᱟᱱ ᱠᱷᱟᱱ ᱫᱚ ᱤᱧ ᱢᱤᱱᱟᱹᱧᱟ, ᱤᱧ ᱦᱚᱦᱚᱣᱟᱹᱧ ᱛᱟᱵᱚᱱ ᱯᱮᱥᱮ᱾ 100 ᱴᱟᱠᱟ ᱢᱩᱡᱽᱨᱤ ᱛᱮ ᱨᱮᱦᱚᱸᱧ ᱠᱟᱹᱢᱤ ᱜᱮᱭᱟ, 200 ᱴᱟᱠᱟ ᱢᱩᱡᱽᱨᱤ ᱛᱮ ᱨᱮᱦᱚᱸᱧ ᱠᱟᱹᱢᱤ ᱜᱮᱭᱟ, ᱠᱤᱱᱛᱩ ᱤᱧ ᱫᱚ ᱢᱳᱵᱟᱭᱤᱞ ᱨᱤᱪᱟᱨᱡᱽ ᱫᱚᱨᱠᱟᱨ᱾ ᱟᱨ ᱢᱳᱵᱟᱭᱤᱞ ᱵᱟᱹᱧ ᱨᱤᱪᱟᱨᱡᱽ ᱞᱮᱠᱷᱟᱱ ᱫᱚ ᱵᱮᱥ ᱦᱚᱸ ᱵᱟᱹᱧ ᱵᱩᱡᱷᱟᱹᱣᱟ ᱱᱟᱦᱟᱜ᱾ ᱟᱨ ᱚᱱᱟ ᱢᱟ ᱤᱧ ᱥᱩᱢᱩᱝ ᱫᱚ ᱵᱟᱝᱟ, ᱟᱯᱮ ᱥᱟᱱᱟᱢ ᱠᱚᱜᱮ ᱯᱟᱞᱮᱱᱚᱜ᱾ ᱱᱟᱦᱟᱜ ᱡᱩᱜᱽ ᱨᱮᱫᱚ ᱱᱚᱝᱠᱟ ᱵᱩᱡᱷᱟᱹᱜ ᱠᱟᱱᱟ, ᱱᱟᱦᱟᱜ ᱡᱩᱜᱽ, ᱛᱮᱦᱮᱧ ᱜᱟᱯᱟ ᱡᱩᱜᱽ ᱨᱮᱫᱚ ᱱᱚᱝᱠᱟ ᱵᱩᱡᱷᱟᱹᱜ ᱠᱟᱱᱟ, ᱵᱟᱝᱟ, ᱩᱱᱟᱹᱜ ᱜᱟᱹᱦᱤᱨ ᱵᱟᱹᱧ ᱞᱟᱹᱭᱟ ᱵᱷᱟᱹᱭ, ᱵᱟᱠᱷᱟᱱ ᱪᱮᱫ ᱠᱚᱯᱮ ᱢᱮᱱᱟ ᱯᱮ, ᱡᱮ ᱱᱤᱱᱟᱹᱜ ᱠᱟᱛᱷᱟᱧ ᱞᱟᱹᱭᱟ, ᱢᱳᱵᱟᱭᱤᱞ ᱠᱚᱫᱚ ᱟᱹᱰᱤ ᱟᱯᱱᱟᱨ ᱦᱩᱭ ᱟᱠᱟᱱ ᱛᱟᱵᱚᱱᱟ ᱵᱟᱥᱮ, ᱦᱮᱸ? ᱢᱤᱫ ᱵᱮᱲᱟ ᱯᱟᱞᱮᱱ ᱫᱟᱠᱟ ᱵᱟᱵᱚᱱ ᱡᱚᱢ ᱞᱮᱠᱷᱟᱱ ᱫᱚᱵᱚᱱ ᱛᱟᱦᱮᱸ ᱫᱟᱲᱮᱭᱟᱜᱼᱟ, ᱠᱤᱱᱛᱩ ᱢᱤᱫ ᱵᱮᱲᱟ ᱢᱳᱵᱟᱭᱤᱞ ᱵᱟᱵᱚᱱ ᱧᱮᱞ ᱞᱮᱠᱷᱟᱱ ᱫᱚ ᱵᱮᱥ ᱵᱟᱵᱚᱱ ᱵᱩᱡᱷᱟᱹᱣᱟ, ᱦᱮᱸ ᱪᱮ ᱵᱟᱝᱟ? ᱦᱮᱸ ᱵᱚᱭᱦᱟ ᱠᱚ, ᱥᱟᱹᱨᱤᱜᱮ ᱡᱩᱫᱤ ᱢᱳᱵᱟᱭᱤᱞ ᱨᱮ ᱪᱟᱨᱡᱽ ᱛᱟᱦᱮᱱᱟ ᱟᱨ ᱵᱟᱞᱟᱱᱥ ᱛᱟᱦᱮᱱᱟ, ᱮᱱᱠᱷᱟᱱ ᱫᱚ ᱤᱧ ᱫᱚ ᱯᱮᱲᱟ ᱦᱤᱨᱤ ᱠᱚ ᱵᱟᱹᱜᱤ ᱦᱚᱴᱚᱭ ᱨᱮᱦᱚᱸ ᱮᱠᱞᱟ ᱜᱮ ᱵᱟᱹᱧ ᱵᱩᱡᱷᱟᱹᱣᱟ᱾ ᱟᱨ ᱡᱩᱫᱤ ᱢᱳᱵᱟᱭᱤᱞ ᱨᱮ ᱵᱟᱞᱟᱱᱥ ᱵᱟᱝ ᱛᱟᱦᱮᱱᱟ ᱟᱨ ᱪᱟᱨᱡᱽ ᱵᱟᱭ ᱛᱟᱦᱮᱸ ᱠᱚᱜᱼᱟ ᱥᱮ, ᱮᱱᱠᱷᱟᱱ ᱫᱚ ᱵᱮᱥ ᱵᱟᱭ ᱵᱩᱡᱷᱟᱹᱜᱼᱟ, ᱢᱚᱴᱷᱮ ᱢᱚᱴᱷᱮ ᱵᱮᱥ ᱵᱟᱭ ᱵᱩᱡᱷᱟᱹᱜᱼᱟ᱾ ᱟᱨ ᱱᱟᱦᱟᱜ ᱡᱩᱜᱽ ᱨᱮᱫᱚ ᱱᱚᱝᱠᱟ ᱢᱳᱵᱟᱭᱤᱞ ᱟᱯᱱᱟᱨ ᱟᱠᱟᱱᱟ, ᱟᱞᱚᱯᱮ ᱢᱮᱱᱟ, ᱢᱤᱫ ᱵᱮᱲᱟ ᱫᱟᱠᱟ ᱵᱟᱵᱚᱱ ᱡᱚᱢ ᱞᱮᱠᱷᱟᱱ ᱫᱚ ᱪᱟᱹᱲᱤᱵᱚ, ᱠᱤᱱᱛᱩ ᱢᱳᱵᱟᱭᱤᱞ ᱢᱤᱫ ᱵᱮᱲᱟ ᱵᱟᱵᱚᱱ ᱥᱟᱵ ᱧᱚᱜ ᱞᱮᱠᱷᱟᱱ ᱫᱚ ᱠᱟᱹᱴᱤᱡ ᱪᱮᱫ ᱞᱮᱠᱟ ᱪᱚ ᱵᱩᱡᱷᱟᱹᱜᱼᱟ, ᱦᱮᱸ ᱪᱮ? ᱮᱠᱞᱟ ᱮᱠᱞᱟ ᱜᱮ᱾ ᱤᱧ ᱥᱩᱢᱩᱝ ᱫᱚ ᱵᱟᱝᱟ ᱵᱚᱭᱦᱟ, ᱟᱯᱮ ᱠᱚᱦᱚᱸ, ᱟᱯᱮ ᱠᱚ ᱤᱧ ᱵᱟᱰᱟᱭ ᱜᱤᱧ, ᱵᱟᱯᱮ ᱫᱚᱥᱚᱜ ᱨᱮᱦᱚᱸ ᱵᱟᱰᱟᱭ ᱜᱤᱧ, ᱟᱯᱮ ᱠᱚᱦᱚᱸ ᱯᱮ ᱵᱩᱡᱷᱟᱹᱣ ᱜᱮᱭᱟ ᱱᱚᱝᱠᱟ ᱜᱮ᱾ ᱥᱟᱹᱨᱤ ᱪᱮ ᱵᱟᱝᱟ ᱢᱟᱥᱮ ᱛᱚᱵᱮ ᱞᱟᱹᱭ ᱯᱮ᱾ ᱟᱨ ᱚᱠᱚᱭ ᱵᱚᱭᱦᱟ ᱡᱩᱫᱤ ᱚᱱᱠᱟ ᱵᱟᱯᱮ ᱵᱩᱡᱷᱟᱹᱣᱮᱫᱼᱟ ᱡᱮ ᱤᱧᱟᱹᱜ ᱢᱚᱛᱚ ᱥᱟᱞᱟᱜ ᱮᱠᱚᱢᱚᱛᱚ ᱵᱟᱝᱟ, ᱮᱱᱠᱷᱟᱱ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱦᱳᱭ ᱪᱮ? ᱡᱮ ᱦᱚᱸ, ᱢᱤᱢᱤᱫᱴᱟᱝ ᱚᱱᱠᱟ ᱢᱮᱱᱟᱜ ᱟᱠᱟᱫ ᱠᱚᱜᱮᱭᱟ, ᱢᱟᱱᱮ ᱢᱤᱢᱤᱫᱴᱟᱝ ᱱᱩᱱᱟᱹᱜ ᱥᱴᱨᱚᱝ ᱢᱟᱭᱤᱱᱰ ᱦᱚᱲ ᱢᱮᱱᱟᱜ ᱠᱚᱣᱟ, ᱟᱹᱰᱤ ᱠᱮᱴᱮᱡ ᱢᱚᱱᱮ ᱦᱚᱲ, ᱟᱹᱰᱤ ᱠᱮᱴᱮᱡ ᱢᱚᱱᱮ ᱦᱚᱲ, ᱱᱟᱥᱮᱱᱟᱜ ᱦᱚᱸ ᱵᱟᱢ ᱛᱚᱨᱲᱟ ᱫᱟᱲᱮᱭᱟᱭᱟ, ᱯᱩᱨᱟᱹ ᱠᱮᱴᱮᱡ ᱢᱚᱱᱮ ᱦᱚᱲ᱾ ᱠᱤᱱᱛᱩ ᱤᱧ ᱫᱚ ᱩᱱᱟᱹᱜ ᱠᱮᱴᱮᱡ ᱫᱚ ᱵᱟᱹᱧ ᱵᱩᱡᱷᱟᱹᱣᱮᱫᱼᱟ᱾ ᱞᱟᱹᱵᱤᱫ ᱜᱮᱭᱟ, ᱞᱟᱹᱵᱤᱫ ᱜᱮᱭᱟ᱾ ᱮ ᱞᱩᱠᱷᱤ, ᱛᱤᱱᱟᱹᱜ ᱮᱢ ᱪᱤᱱᱛᱟᱹᱜᱼᱟ, ᱦᱮᱸ? ᱪᱤᱱᱛᱟᱹ ᱠᱚᱫᱚ ᱪᱷᱟᱰᱚ ᱢᱟᱨᱚ ᱜᱩᱞᱤ᱾ ᱪᱚᱞᱚ, ᱚᱱᱟ ᱴᱤᱠᱨᱟᱹᱣ ᱯᱟᱲᱟ ᱫᱷᱟᱢᱯᱟ ᱫᱩᱲᱟᱹᱝ ᱦᱟᱴ ᱜᱤᱧ ᱤᱫᱤ ᱢᱮᱭᱟ᱾ ᱟᱨ ᱚᱸᱰᱮᱱᱟᱜ ᱞᱟᱹᱰᱩ ᱠᱚ ᱠᱟᱹᱴᱤᱡ ᱡᱚᱢ ᱵᱟᱲᱟ ᱟᱹᱜᱩᱭ ᱞᱮᱢ, ᱟᱢᱟᱜ ᱢᱟᱭᱤᱱᱰ ᱯᱩᱨᱟᱹ ᱯᱷᱨᱮᱥᱚᱜᱼᱟ᱾ ᱟᱨ ᱯᱩᱭᱥᱟᱹ ᱟᱨᱡᱟᱣ ᱠᱟᱛᱷᱟᱢ ᱞᱟᱹᱭᱮᱜᱼᱟ ᱛᱚ, ᱯᱩᱭᱥᱟᱹ ᱫᱚ ᱦᱤᱡᱩᱜᱼᱟ ᱥᱮᱱᱚᱜ ᱟᱹᱱᱤᱡ, ᱚᱱᱟ ᱤᱫᱤ ᱠᱟᱛᱮ ᱫᱚ ᱟᱞᱚᱢ ᱴᱮᱱᱥᱚᱱᱚᱜᱼᱟ᱾ ᱛᱤᱱᱟᱹᱜ ᱮᱢ ᱨᱤᱪᱟᱨᱡᱟ? 300 ᱴᱟᱠᱟᱢ ᱨᱤᱪᱟᱨᱡᱟ? ᱦᱳᱭ, ᱦᱳᱭ, ᱟᱫᱚ ᱤᱧ ᱫᱚ ᱪᱷᱳᱴᱳ ᱠᱨᱤᱭᱮᱴᱚᱨ ᱠᱟᱹᱱᱟᱹᱧ ᱥᱮ, ᱪᱷᱳᱴᱳ ᱤᱭᱩᱴᱩᱵᱟᱨ ᱠᱟᱹᱱᱟᱹᱧ ᱥᱮ, ᱩᱱᱟᱹᱜ ᱩᱱᱛᱟᱹ ᱛᱤᱨᱤᱡᱟᱜ ᱫᱚ ᱵᱟᱹᱧ ᱨᱤᱪᱟᱨᱡᱟ, 300 ᱠᱟᱛᱮ ᱤᱧ ᱨᱤᱪᱟᱨᱡᱟ᱾ ᱟᱪᱪᱷᱟ, ᱴᱷᱤᱠ ᱜᱮᱭᱟ, ᱱᱚᱣᱟ ᱪᱟᱸᱫᱳ ᱨᱮᱱᱟᱜ ᱡᱩᱫᱤ ᱨᱤᱪᱟᱨᱡᱽ ᱮᱢ ᱪᱟᱵᱟ ᱟᱠᱟᱫ ᱢᱮᱱᱠᱷᱟᱱ ᱫᱚ ᱳᱠᱮ ᱜᱮ, ᱟᱨ ᱪᱟᱸᱫᱳ ᱨᱮᱱᱟᱜ ᱠᱟᱛᱷᱟ ᱫᱚ ᱪᱤᱱᱛᱟᱹᱭᱟᱵᱚᱱ ᱜᱟᱯᱟ ᱢᱮᱭᱟᱝ, ᱚᱱᱟ ᱠᱷᱟᱹᱛᱤᱨ ᱟᱞᱚᱢ ᱪᱤᱱᱛᱟᱹᱭᱟ᱾ ᱪᱚᱞᱚ, ᱪᱟᱞᱟᱣ ᱞᱮᱱ ᱜᱮᱵᱚᱱ ᱴᱤᱠᱨᱟᱹᱯᱟᱲᱟ ᱫᱷᱟᱢᱯᱟᱫᱩᱲ ᱦᱟᱴ᱾ ᱪᱮᱫ ᱢᱟᱥᱮ, ᱦᱟᱴᱮᱢ ᱥᱮᱱᱚᱜ ᱠᱟᱱᱟ ᱥᱮ? ᱞᱟᱹᱰᱩ ᱫᱚ ᱪᱮᱫ, ᱦᱟᱴᱮᱢ ᱥᱮᱱᱚᱜ ᱠᱟᱱᱟ ᱥᱮ? ᱤᱧ ᱞᱟᱹᱜᱤᱫ ᱢᱟᱞᱦᱟᱱ ᱟᱹᱜᱩ ᱛᱚᱨᱟᱭ ᱢᱮ᱾ ᱥᱟᱹᱨᱤ ᱜᱮ, ᱤᱧ ᱴᱷᱮᱱ ᱢᱟ ᱢᱟᱛᱨᱚ 200 ᱴᱟᱠᱟ ᱟᱹᱱᱤᱡ ᱥᱮ ᱠᱷᱩᱪᱨᱟᱹ ᱵᱟᱠᱚ ᱮᱢᱟ᱾ ᱴᱟᱠᱟ ᱫᱚ ᱵᱟᱝᱟ, ᱢᱟᱱᱮ ᱥᱚᱭ ᱮᱢᱚᱜᱼᱟ ᱠᱚ, 50 ᱴᱟᱠᱟ ᱛᱮᱜᱮ ᱦᱩᱭᱩᱜᱼᱟ᱾ 50 ᱴᱟᱠᱟ ᱛᱮ? ᱪᱮᱫ 1 ᱠᱤᱞᱳᱧ ᱤᱫᱤᱭᱟ? 1 ᱠᱤᱞᱳ ᱠᱚᱫᱚ ᱪᱤᱠᱟᱹᱭᱟᱞᱮ? ᱞᱟᱹᱰᱩ ᱟᱹᱜᱩ ᱛᱚᱨᱟᱧ ᱢᱮ ᱦᱳᱭ᱾ ᱥᱟᱹᱨᱤ? ᱤᱧ ᱫᱚ ᱪᱟᱞᱟᱣ ᱞᱮᱱ ᱛᱟᱦᱮᱸᱫ ᱤᱧ, ᱯᱩᱭᱥᱟᱹ ᱤᱫᱤ ᱦᱚᱴᱚᱧ ᱪᱟᱞᱟᱣ ᱞᱮᱱ ᱛᱟᱦᱮᱸᱫ, ᱦᱳᱭ ᱪᱮ᱾ ᱤᱧᱟᱹᱜ ᱵᱟᱞᱟᱱᱥ ᱪᱟᱵᱟ ᱞᱮᱱ ᱛᱤᱧ ᱛᱟᱦᱮᱸᱫ ᱢᱳᱵᱟᱭᱤᱞ ᱨᱮ, ᱟᱫᱚ ᱚᱱᱟ ᱯᱩᱭᱥᱟᱹ ᱜᱤᱧ ᱤᱫᱤ ᱦᱚᱴᱚ ᱟᱫᱮᱭᱟ, ᱨᱤᱪᱟᱨᱡᱽ ᱦᱚᱪᱚ ᱞᱮᱫᱮ ᱛᱟᱦᱮᱸᱫ ᱤᱧ ᱢᱟᱲᱟᱝ ᱛᱮ᱾ ᱟᱨ ᱱᱚᱜᱼᱚ ᱱᱚᱰᱮ ᱛᱤᱧ ᱥᱟᱭᱠᱮᱞ ᱱᱟᱦᱟᱜ ᱤᱧ ᱛᱤᱸᱜᱩ ᱟᱠᱟᱫᱼᱟ, ᱤᱧᱟᱹᱜ ᱰᱩᱞᱩᱝ ᱜᱟᱹᱰᱤ, ᱟᱨ ᱤᱧ ᱫᱩᱧ ᱟᱬᱜᱚᱱ ᱠᱟᱱᱟ ᱱᱚᱜᱼᱚ ᱱᱚᱛᱮ᱾ ᱰᱤᱰᱷᱟᱹᱲᱤ ᱵᱚᱱ ᱧᱮᱞ ᱧᱚᱜᱟ᱾ ᱱᱚᱜᱼᱚᱭ ᱧᱮᱞ ᱯᱮ ᱵᱚᱭᱦᱟ, ᱱᱚᱜᱼᱚᱭ ᱱᱤᱡ ᱰᱤᱰᱷᱟᱹᱲᱤ ᱡᱚ ᱠᱟᱱᱟ ᱪᱮᱫ ᱞᱮᱠᱟ ᱥᱚᱠᱛᱚ, ᱫᱚᱢᱮ ᱜᱮ ᱡᱚ ᱞᱮᱱ ᱛᱟᱦᱮᱱᱟ, ᱠᱷᱟᱵᱚᱲ ᱧᱩᱨ ᱟᱠᱟᱫᱼᱟ ᱠᱚ ᱜᱤᱫᱽᱨᱟᱹ ᱠᱚ᱾ ᱱᱚᱜᱼᱚᱭ ᱧᱮᱞ ᱠᱮᱜᱼᱟ ᱯᱮ? ᱚᱱᱟ ᱰᱤᱰᱷᱟᱹᱲᱤ ᱡᱚᱢ ᱜᱮ ᱩᱱᱤ ᱢᱮᱨᱚᱢ ᱫᱚ ᱢᱮᱱᱟᱭ ᱠᱟᱫᱮᱭᱟ, ᱚᱲᱟᱜ ᱦᱚᱸ ᱵᱟᱭ ᱩᱭᱦᱟᱹᱨᱮᱜᱼᱟ᱾ ᱧᱮᱞᱮ ᱠᱟᱱᱟ ᱯᱮ, ᱡᱩᱢᱲᱤ ᱢᱮᱨᱚᱢ ᱠᱷᱩᱜ ᱟᱢ ᱱᱟᱦᱟᱜ ᱫᱷᱤᱱᱟᱹᱝ ᱫᱚ᱾ ᱟᱨ ᱚᱱᱟ ᱚᱢᱚᱨᱤ ᱞᱟᱴᱟ ᱛᱤᱱᱟᱹᱜ ᱪᱚᱨᱚᱠ ᱧᱮᱞᱚᱜ ᱠᱟᱱᱟ, ᱧᱮᱞᱮᱜᱼᱟ ᱯᱮ ᱥᱮ? ᱧᱩᱛ ᱜᱮ ᱧᱮᱧᱮᱞ ᱠᱟᱱ ᱫᱚ ᱱᱤᱛᱚᱜ ᱢᱟ, ᱵᱮᱲᱟ ᱢᱟᱭ ᱫᱟᱱᱟᱝ ᱮᱱ᱾ ᱱᱩᱠᱤᱱ ᱜᱤᱫᱽᱨᱟᱹ ᱚᱠᱟ ᱨᱮᱠᱤᱱ ᱪᱚᱜᱟ ᱟᱠᱟᱱᱟ ᱢᱟᱥᱮ? ᱪᱮᱫ ᱮ ᱪᱤᱠᱟᱹᱭᱮᱜᱼᱟ ᱱᱚᱰᱮ ᱠᱟᱹᱴᱤᱡ ᱵᱚᱱ ᱠᱩᱞᱤ ᱧᱚᱜ ᱜᱮᱭᱟ᱾ ᱚᱠᱟᱨᱮᱢ ᱪᱚᱜᱟ ᱟᱠᱟᱱᱟ? ᱚᱠᱟᱨᱮᱢ ᱪᱚᱜᱟ ᱟᱠᱟᱱᱟ? ᱫᱟᱨᱮ ᱪᱚᱴ ᱨᱮ᱾ ᱪᱮᱫ ᱮᱢ ᱪᱤᱠᱟᱹᱭᱮᱜᱼᱟ ᱚᱸᱰᱮ ᱫᱚ? ᱦᱮᱸ? ᱪᱮᱫ ᱮᱢ ᱪᱤᱠᱟᱹᱭᱮᱜᱼᱟ? ᱢᱩᱨᱩᱫ ᱵᱟᱦᱟᱧ ᱪᱮᱯᱮᱡᱮᱜᱼᱟ᱾ ᱢᱩᱨᱩᱫ ᱵᱟᱦᱟᱢ ᱪᱮᱯᱮᱡᱮᱜᱼᱟ? ᱥᱤᱵᱤᱞ ᱠᱟᱱᱟ? ᱦᱮᱸ᱾ ᱪᱮᱫ ᱞᱮᱠᱟᱱᱟᱜ ᱮᱢ ᱪᱮᱯᱮᱡᱮᱜᱼᱟ? ᱞᱟᱪᱷᱟ ᱦᱮᱱᱟᱜᱼᱟ᱾ ᱪᱮᱫ ᱢᱮᱱᱟᱜᱼᱟ ᱵᱤᱴᱤ? ᱞᱟᱪᱷᱟ᱾ ᱦᱮᱸ᱾ ᱵᱚᱭᱦᱟ ᱠᱚ, ᱱᱚᱜᱼᱚᱭ ᱱᱤᱡ ᱢᱩᱨᱩᱫ ᱵᱟᱦᱟ, ᱱᱚᱜᱼᱚ ᱱᱚᱣᱟ ᱜᱮ, ᱱᱚᱜᱼᱚ ᱱᱟ ᱜᱮ ᱦᱳᱞᱤ ᱡᱚᱠᱷᱟᱜ ᱱᱚᱣᱟ ᱛᱤᱠᱤ ᱠᱟᱛᱮ ᱨᱚᱝ ᱠᱚ ᱠᱷᱮᱞᱟ ᱱᱚᱣᱟ ᱛᱮᱜᱮ᱾ ᱱᱚᱣᱟ ᱨᱮᱱᱟᱜ ᱫᱟᱜᱚ ᱫᱚ ᱢᱩᱴᱷᱮ ᱵᱟᱝ ᱪᱷᱟᱰᱟᱜᱼᱟ ᱠᱟᱛᱷᱟᱱ᱾ ᱟᱨ ᱦᱟᱯᱮ ᱥᱮ ᱱᱩᱠᱤᱱ ᱞᱮᱴᱠᱟ ᱚᱠᱟᱨᱮ ᱢᱩᱨᱩᱫ ᱨᱟᱥᱟ ᱠᱤᱱ ᱪᱮᱯᱮᱡᱮᱜᱼᱟ, ᱤᱧ ᱠᱟᱹᱴᱤᱡ ᱤᱧ ᱧᱮᱞ ᱧᱚᱜ ᱞᱮᱜᱮ᱾ ᱩᱱᱟᱹᱜ ᱥᱩᱨ? ᱚᱱᱮ ᱚᱸᱰᱮ, ᱚᱱᱮ ᱚᱸᱰᱮ, ᱚᱱᱮ ᱚᱸᱰᱮ᱾ ᱩᱱᱟᱹᱜ ᱥᱩᱨ? ᱚ, ᱵᱟᱭ ᱧᱮᱞ᱾ ᱩᱠᱩᱨ? ᱚᱱᱮ ᱚᱱᱠᱟ᱾ ᱩᱠᱩᱨ ᱵᱚᱭᱦᱟ, ᱤᱧ ᱦᱚᱸᱧ ᱪᱮᱯᱮᱡᱮᱜᱼᱟ, ᱦᱳᱭ ᱪᱮ? ᱧᱟᱢ ᱟᱠᱟᱫ, ᱱᱩᱠᱤᱱ ᱜᱤᱫᱽᱨᱟᱹ ᱠᱤᱱ ᱧᱟᱢ ᱟᱠᱟᱣᱫᱤᱧᱟ᱾ ᱚᱠᱟᱨᱮ ᱧᱟᱢᱚᱜ ᱠᱟᱱᱟ ᱢᱮᱱᱛᱮ, ᱵᱚᱦᱚᱜ ᱨᱮᱠᱤᱱ ᱞᱟᱹᱭ ᱟᱹᱫᱤᱧᱟ᱾ ᱦᱮᱸ, ᱱᱚᱣᱟ ᱨᱮᱫᱚ ᱵᱟᱹᱪᱩᱜ ᱟᱹᱱᱤᱡ, ᱦᱟᱯᱮ ᱟᱨ ᱢᱤᱫᱴᱟᱝ ᱜᱮ᱾ ᱦᱮᱸ, ᱱᱚᱜᱼᱚ ᱱᱟ ᱨᱮ ᱢᱮᱱᱟᱜ ᱟᱹᱱᱤᱡ᱾ ᱱᱚᱰᱮ ᱧᱟᱢ ᱠᱟᱜᱼᱟ᱾ ᱭᱟ, ᱱᱩᱠᱩ ᱢᱩᱡ ᱭᱟ ᱠᱚ ᱡᱚᱢ ᱪᱟᱵᱟ ᱟᱠᱟᱫ᱾ ᱦᱮᱴ, ᱱᱩᱠᱩ ᱢᱩᱡ ᱫᱚ᱾ ᱯᱟᱭᱪᱷᱤ᱾ ᱳᱭ, ᱟᱞᱚ, ᱪᱮᱫ ᱮᱢ ᱠᱷᱟᱭᱟ? ᱱᱚᱜᱼᱚᱭ ᱱᱤ ᱵᱚᱭᱦᱟ, ᱱᱚᱜᱼᱚᱭ ᱱᱤ, ᱱᱚᱜᱼᱚᱭ ᱱᱚᱰᱮ ᱧᱮᱞ ᱧᱟᱢ ᱫᱟᱲᱮᱭᱟᱜ ᱠᱟᱱᱟ ᱯᱮ ᱛᱚ, ᱱᱚᱜᱼᱚᱭ ᱟᱞᱚᱢ ᱡᱚᱴᱮᱫᱟ, ᱦᱟᱱᱮ ᱧᱩᱨ ᱠᱮᱜ ᱟᱹᱧ᱾ ᱱᱩᱭ ᱞᱮᱴᱠᱟ ᱜᱮ ᱫᱤᱱ ᱥᱟᱨᱟ ᱰᱤᱥᱴᱟᱵᱤᱧ ᱠᱟᱱᱟ᱾